ᱢᱟ ᱵᱚᱭᱦᱟ ᱵᱚᱱ ᱧᱮᱞ ᱫᱟᱲᱮᱭᱟᱜ ᱠᱟᱱᱟ, ᱱᱤᱭᱟᱹ ᱰᱤᱡᱮ ᱠᱟᱱᱟ, ᱱᱤᱭᱟᱹ ᱫᱚ ᱰᱤᱡᱮ ᱵᱚᱠᱥ ᱠᱚ ᱤᱫᱤᱭᱮᱫ ᱠᱟᱱᱟ᱾ ᱢᱟ ᱡᱮᱱᱟᱨᱮᱴᱚᱨ ᱠᱚ ᱢᱚᱦᱰᱟ ᱠᱮᱫᱟ, ᱦᱟᱱᱮ ᱧᱮᱞ ᱯᱮ ᱦᱳ᱾ ᱦᱮᱸᱫᱟᱭᱟ, ᱱᱚᱜᱼᱚᱸᱰᱮ ᱫᱚ ᱧᱮᱞ ᱢᱮ ᱟᱨᱦᱚᱸ ᱮᱠᱫᱚᱢ ᱰᱤᱡᱮ ᱠᱚ ᱨᱟᱯᱟᱜ ᱠᱮᱫᱟ ᱭᱟ, ᱰᱤᱡᱮ ᱠᱚ ᱨᱟᱯᱟᱜ ᱨᱚᱝᱜᱚ ᱠᱮᱫᱟ ᱭᱟ ᱱᱚᱸᱰᱮ ᱫᱚ ᱭᱟ᱾ ᱵᱟᱨᱭᱟ ᱰᱤᱡᱮ᱾ ᱵᱟᱯ ᱨᱮ ᱵᱟᱯ, ᱱᱚᱸᱰᱮ ᱫᱚ ᱧᱮᱞ ᱢᱮ ᱡᱩᱞᱩᱜ ᱠᱟᱱᱟ ᱦᱟᱱᱮ ᱦᱟᱱᱛᱮ᱾ ᱥᱴᱮᱡᱽ ᱠᱚ ᱨᱟᱹᱯᱩᱫ ᱫᱟ ᱭᱟ, ᱥᱴᱮᱡᱽ ᱭᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱮᱠᱫᱚᱢ ᱛᱮ ᱱᱚᱣᱟ ᱢᱟᱴᱷ ᱨᱮᱭᱟᱜ ᱚᱵᱚᱥᱛᱷᱟ ᱪᱮᱫ ᱞᱮᱠᱟ᱾ ᱱᱤᱭᱟᱹ ᱰᱨᱟᱢᱟ ᱫᱚ ᱢᱟᱛᱨᱚ 50 ᱴᱟᱠᱟ ᱛᱮᱯᱮ ᱧᱮᱞ ᱠᱮᱫᱟ ᱭᱟ᱾ ᱢᱟᱨᱟᱝ ᱵᱟ, ᱱᱤᱭᱟᱹ ᱴᱤᱱ ᱢᱟ 50 ᱴᱟᱠᱟ ᱠᱷᱚᱡ ᱰᱷᱮᱨ ᱜᱮ ᱫᱟᱢᱚᱜ᱾ ᱮᱱᱠᱷᱟᱱ ᱠᱟᱛᱷᱟ ᱨᱮᱦᱚᱸ ᱞᱤᱧ ᱵᱟᱨ ᱵᱟᱨ ᱞᱤᱧ ᱢᱮᱛᱟᱭ ᱠᱟᱱᱟ, ᱯᱟᱨ ᱢᱮᱪ ᱜᱮ ᱠᱟᱛᱷᱟ ᱦᱩᱭ ᱠᱟᱱᱟ ᱥᱮ᱾ ᱦᱳᱭ, ᱦᱳᱭ, ᱢᱮᱱᱮᱫᱼᱟ, ᱯᱩᱭᱥᱟᱹ ᱠᱚᱨᱮᱱᱟᱜ ᱟᱞᱚᱯᱮ ᱪᱤᱱᱛᱟᱹᱭᱟ, ᱦᱤᱡᱩᱜ ᱯᱮ, ᱟᱯᱮ ᱠᱷᱮᱞ ᱯᱮ, ᱮᱢᱟ ᱯᱮᱭᱟᱹᱧ ᱠᱷᱮᱞ ᱢᱟᱲᱟᱝ ᱨᱮᱜᱮ ᱡᱚᱛᱚ ᱠᱟᱛᱮ ᱟᱞᱮᱭᱟᱜ ᱯᱚᱠᱮᱴ ᱠᱷᱚᱱᱟᱜ ᱢᱟ ᱵᱟᱞᱮ ᱮᱢ ᱫᱟᱲᱮᱭᱟᱜᱼᱟ᱾ ᱜᱚᱢᱠᱮ ᱠᱚ, ᱱᱚᱜᱼᱚᱭ ᱱᱟᱦᱟᱜ ᱡᱟᱦᱟᱸ ᱛᱤᱱᱟᱹᱜ ᱜᱮ ᱰᱨᱟᱢᱟ ᱵᱚ ᱧᱮᱞ ᱠᱮᱜᱼᱟ, ᱱᱚᱣᱟ ᱫᱚ 50 ᱴᱟᱠᱟ ᱥᱩᱢᱩᱝ ᱛᱮᱵᱚᱱ ᱧᱮᱞ ᱠᱮᱜᱼᱟ᱾ ᱱᱚᱣᱟ ᱫᱚ ᱚᱱᱟ ᱡᱷᱟᱲᱠᱷᱚᱸᱰ ᱨᱮᱭᱟᱜ ᱠᱟᱱᱟ, ᱥᱟᱦᱮᱵᱽᱜᱚᱸᱡᱽ ᱡᱮᱞᱟ ᱨᱮᱭᱟᱜ, ᱡᱟᱦᱟᱸ ᱫᱚ ᱵᱳᱨᱤᱭᱳ ᱛᱷᱟᱱᱟ, ᱟᱨ ᱟᱛᱳ ᱫᱚ ᱡᱟᱦᱟᱸ ᱱᱚᱣᱟ ᱡᱟᱦᱟᱸ ᱴᱩᱨᱱᱟᱢᱮᱱᱴ ᱛᱟᱦᱮᱸ ᱠᱟᱱ, ᱱᱚᱣᱟ ᱟᱛᱳ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱞᱤᱰᱤ᱾ ᱱᱚᱣᱟ ᱵᱟᱞᱤᱰᱤ ᱨᱮ ᱡᱟᱦᱟᱸ ᱴᱩᱨᱱᱟᱢᱮᱱᱴ ᱛᱟᱦᱮᱸ ᱠᱟᱱᱟ, ᱱᱩᱠᱩ ᱡᱟᱦᱟᱸ ᱴᱩᱨᱱᱟᱢᱮᱱᱴ ᱠᱚ ᱟᱲᱟᱜ ᱞᱮᱜᱼᱟ, ᱱᱩᱠᱩ ᱢᱤᱫᱴᱮᱱ ᱜᱟᱹᱞᱛᱤ ᱠᱮᱜᱼᱟ ᱠᱚ ᱪᱮᱫ, ᱡᱮ ᱢᱟᱱᱮ ᱵᱷᱩᱞ ᱵᱷᱟᱞ ᱠᱚ ᱠᱟᱹᱢᱤ ᱠᱮᱜᱼᱟ, ᱡᱟᱦᱟᱸ ᱫᱚ ᱞᱳᱵᱷᱮ, ᱢᱟᱱᱮ ᱵᱟᱝᱞᱟ ᱛᱮ ᱢᱤᱫᱴᱮᱱ ᱠᱚ ᱢᱮᱱ ᱠᱟᱫᱟ ᱪᱮᱫ, "ᱞᱳᱵᱷᱮ ᱯᱟᱯ, ᱯᱟᱯᱮ ᱢᱨᱤᱛᱛᱩ", ᱵᱷᱟᱭ, ᱡᱮ ᱰᱷᱮᱨᱮᱢ ᱞᱳᱵᱷ ᱞᱮᱱᱠᱷᱟᱱᱮᱢ ᱜᱩᱡᱩᱜ ᱜᱮᱭᱟ, ᱞᱚᱦᱚᱢᱚᱜ ᱜᱮᱭᱟᱢ, ᱱᱚᱝᱠᱟ ᱫᱚᱥᱟᱭᱮᱱ ᱛᱟᱠᱚᱣᱟ ᱱᱩᱠᱩᱣᱟᱜ᱾ ᱮᱠ ᱢᱟ ᱡᱚᱛᱚ ᱦᱚᱲ ᱜᱮ ᱴᱩᱨᱱᱟᱢᱮᱱᱴ ᱠᱚ ᱟᱲᱟᱜᱟ, ᱟᱨ ᱴᱩᱨᱱᱟᱢᱮᱱᱴ ᱨᱮ ᱪᱤᱠᱟᱹᱭᱟᱠᱚ, ᱠᱤᱪᱷᱩ ᱦᱚᱲ ᱫᱚᱠᱚ ᱢᱮᱱᱟ, "ᱯᱚᱭᱥᱟ ᱯᱨᱟᱭᱤᱡᱽ ᱢᱮᱱᱟᱜᱼᱟ, ᱥᱮᱠᱮᱱᱰ ᱯᱨᱟᱭᱤᱡᱽ ᱦᱤᱡᱩᱜᱼᱟ, ᱛᱷᱟᱨᱰ ᱯᱨᱟᱭᱤᱡᱽ ᱦᱤᱡᱩᱜᱼᱟ, ᱥᱮ ᱯᱷᱟର୍ᱥᱴ ᱯᱨᱟᱭᱤᱡᱽ ᱦᱮᱡ ᱞᱮᱱᱠᱷᱟᱱ ᱟᱵᱚᱣᱟᱜ ᱠᱚᱢᱤᱴᱤ ᱨᱮᱭᱟᱜ ᱴᱟᱠᱟ ᱠᱚᱢᱤᱴᱤ ᱨᱮᱜᱮ ᱛᱟᱦᱮᱱᱟ, ᱡᱚᱢ ᱧᱩ ᱦᱩᱭᱩᱜᱼᱟ, ᱯᱟᱨᱴᱤ ᱥᱟᱨᱴᱤ ᱦᱩᱭᱩᱜᱼᱟ, ᱟᱭᱢᱟ ᱠᱤᱪᱷᱩ ᱵᱤᱛᱛᱟᱱᱛᱚ, ᱟᱭᱢᱟ ᱰᱷᱮᱨ ᱠᱟᱛᱷᱟ ᱢᱮᱱᱟᱜᱼᱟ ᱱᱚᱝᱠᱟᱱᱟᱜ᱾" ᱛᱚ ᱚᱱᱠᱟ ᱜᱮ ᱱᱩᱠᱩ ᱥᱟᱞᱟᱜ ᱦᱚᱸ ᱦᱩᱭ ᱠᱟᱱᱟ, ᱱᱩᱠᱩ ᱡᱟᱦᱟᱸ BML ᱡᱟᱦᱟᱸ ᱱᱩᱠᱩ ᱴᱩᱨᱱᱟᱢᱮᱱᱴ ᱠᱚ ᱟᱲᱟᱜ ᱠᱟᱜ ᱱᱩᱠᱩ᱾ ᱛᱚ ᱱᱩᱠᱩ ᱠᱚ ᱪᱮᱫ ᱠᱚ ᱪᱤᱠᱟ ᱠᱮᱫᱟ, ᱟᱠᱚᱣᱟᱜ ᱢᱤᱫᱴᱮᱡ ᱯᱟᱥᱴᱟ ᱥᱮᱱ ᱠᱷᱚᱱ ᱢᱤᱫᱴᱮᱡ ᱴᱤᱢ ᱠᱚ ᱫᱚᱦᱚ ᱠᱮᱫᱟ᱾ ᱟᱨ ᱚᱱᱟ ᱴᱤᱢ ᱛᱤᱦᱤᱧ ᱡᱟᱦᱟᱸ ᱥᱚᱪᱛᱚᱱ ᱦᱟᱸᱥᱫᱟ, ᱡᱟᱦᱟᱸ ᱪᱳᱭᱛᱚᱱ ᱦᱟᱸᱥᱫᱟ, ᱥᱚᱨᱤ, ᱪᱳᱭᱛᱚᱱ ᱦᱟᱸᱥᱫᱟ ᱦᱟᱸᱜ ᱡᱟᱦᱟᱸ ᱴᱤᱢ ᱠᱷᱚᱡ ᱜᱟᱛᱮ ᱞᱮᱱ, ᱱᱩᱠᱩ ᱠᱚ ᱦᱟᱸᱜ ᱚᱱᱟ ᱪᱳᱭᱛᱚᱱ ᱦᱟᱸᱥᱫᱟ ᱟᱵᱚ ᱯᱷᱟᱨᱪᱟ ᱯᱷᱟᱨᱪᱟᱭ ᱞᱟᱹᱭ ᱥᱟᱰᱮ ᱟᱵᱚᱱᱟ᱾ ᱟᱨ ᱫᱮᱞᱟ ᱵᱚᱱ ᱟᱸᱡᱚᱢ ᱠᱟᱜ ᱞᱮᱜᱮ ᱩᱱᱤ ᱪᱳᱭᱛᱚᱱ ᱦᱟᱸᱥᱫᱟᱣᱟᱜ᱾ ᱛᱟᱦᱚᱞᱮ ᱠᱷᱟᱡ ᱜᱮᱵᱚᱱ ᱵᱩᱡᱷᱟᱹᱣ ᱩᱛᱟᱹᱨᱟ ᱡᱮ ᱱᱚᱣᱟ ᱥᱮᱸᱜᱮᱞ ᱪᱤᱠᱟᱛᱮ ᱞᱟᱜᱟᱣ ᱮᱱᱟ, ᱯᱮᱱᱰᱮᱞ ᱪᱤᱠᱟᱛᱮ ᱨᱟᱹᱯᱩᱫ ᱮᱱᱟ, ᱟᱨ ᱡᱟᱱᱛᱟ ᱪᱤᱠᱟᱛᱮ ᱠᱚ ᱵᱷᱟᱲᱠᱟᱣ ᱮᱱᱟ᱾ ᱵᱷᱟᱲᱠᱟᱣ ᱨᱮᱭᱟᱜ ᱠᱟᱨᱚᱱ ᱫᱚ ᱡᱮ ᱯᱞᱮᱭᱟᱨ ᱢᱚᱭᱫᱟᱱ ᱨᱮ ᱵᱟᱝ ᱠᱚ ᱯᱷᱮᱰᱚᱜᱚᱜ ᱠᱟᱱᱟ, ᱟᱨ ᱯᱞᱮᱭᱟᱨ ᱱᱚᱣᱟ ᱠᱷᱟᱹᱛᱤᱨ ᱛᱮ ᱵᱟᱠᱚ ᱯᱷᱮᱰᱚᱜᱚᱜ ᱠᱟᱱᱟ, ᱪᱮᱫᱟᱜ ᱥᱮ ᱟᱠᱚᱣᱟᱜ ᱯᱮᱢᱮᱱᱴ ᱵᱟᱝ ᱠᱚ ᱧᱟᱢ ᱟᱠᱟᱫᱼᱟ᱾ ᱫᱮᱞᱟ ᱪᱳᱭᱛᱚᱱ ᱦᱟᱸᱥᱫᱟᱣᱟᱜ ᱠᱟᱛᱷᱟ ᱵᱚᱱ ᱟᱸᱡᱚᱢ ᱞᱮᱠᱷᱟᱡ ᱜᱮ ᱯᱩᱨᱟᱹᱯᱩᱨᱤ ᱵᱚᱱ ᱯᱷᱟᱨᱪᱟ ᱩᱛᱟᱹᱨᱚᱜᱼᱟ᱾ ᱫᱮᱞᱟ ᱮᱱᱠᱷᱟᱱ ᱵᱚᱱ ᱟᱸᱡᱚᱢ ᱞᱮᱜᱮ᱾ ᱮᱱᱠᱷᱟᱱ ᱠᱟᱛᱷᱟ ᱨᱮᱦᱚᱸ ᱞᱤᱧ ᱵᱟᱨ ᱵᱟᱨ ᱞᱤᱧ ᱢᱮᱛᱟᱭ ᱠᱟᱱᱟ, ᱯᱟᱨ ᱢᱮᱪ ᱜᱮ ᱠᱟᱛᱷᱟ ᱦᱩᱭ ᱠᱟᱱᱟ ᱥᱮ᱾ ᱦᱳᱭ, ᱦᱳᱭ, ᱢᱮᱱᱮᱫᱼᱟ, ᱯᱩᱭᱥᱟᱹ ᱠᱚᱨᱮᱱᱟᱜ ᱟᱞᱚᱯᱮ ᱪᱤᱱᱛᱟᱹᱭᱟ, ᱦᱤᱡᱩᱜ ᱯᱮ, ᱟᱯᱮ ᱠᱷᱮᱞ ᱯᱮ, ᱮᱢᱟ ᱯᱮᱭᱟᱹᱧ ᱠᱷᱮᱞ ᱢᱟᱲᱟᱝ ᱨᱮᱜᱮ ᱡᱚᱛᱚ᱾ ᱮᱱᱠᱷᱟᱱ ᱫᱟᱫᱟ, ᱟᱞᱮ ᱟᱬᱜᱚ ᱢᱟᱲᱟᱝ ᱨᱮ ᱯᱩᱭᱥᱟᱹ ᱟᱡ ᱵᱟᱭ ᱮᱢᱟᱞᱮ ᱠᱟᱱ ᱛᱟᱦᱮᱱᱚᱜ᱾ ᱛᱟᱭᱱᱚᱢ ᱤᱱᱠᱟᱹ ᱤᱱᱠᱟᱹᱛᱮ ᱜᱟᱞᱢᱟᱨᱟᱣ ᱜᱟᱞᱢᱟᱨᱟᱣ ᱠᱟᱛᱮ ᱟᱡ 50,000 ᱮᱢᱟᱜ ᱞᱮᱭᱟᱭ ᱯᱷᱟᱥᱴ ᱢᱮᱪ ᱟᱬᱜᱚ ᱞᱟᱹᱜᱤᱫ, ᱟᱨ ᱢᱟᱲᱟᱝ 15,000 ᱮ ᱵᱷᱮᱡᱟ ᱞᱮ ᱛᱟᱦᱮᱱᱚᱜ᱾ ᱚᱱᱟ ᱯᱩᱭᱥᱟᱹ ᱜᱮ ᱟᱞᱮ ᱵᱷᱟᱨᱚᱛ ᱤᱭᱟᱹ ᱠᱮᱜᱼᱟ ᱞᱮ, ᱪᱚᱞᱚ ᱢᱮᱱᱮᱜᱼᱟ ᱞᱮ ᱩᱱᱟᱹᱜ ᱡᱷᱟᱹᱞ, ᱵᱟᱠᱷᱟᱱ ᱵᱟᱭ ᱮᱢᱟ ᱞᱮ ᱠᱟᱱᱟ, ᱪᱮᱫ ᱛᱮᱞᱮ ᱨᱩᱣᱟᱹᱲᱟ ᱵᱷᱟᱹᱭ? ᱩᱱᱟᱹᱜ ᱡᱷᱟᱹᱞ ᱪᱟᱞᱟᱣ ᱠᱟᱛᱮ ᱟᱞᱮᱭᱟᱜ ᱯᱚᱠᱮᱴ ᱠᱷᱚᱱᱟᱜ ᱢᱟ ᱵᱟᱞᱮ ᱮᱢ ᱫᱟᱲᱮᱭᱟᱜᱼᱟ᱾ ᱠᱷᱟᱱ ᱢᱮᱱᱮᱜᱼᱟ ᱞᱮ ᱪᱚᱞᱚ ᱯᱷᱟᱥᱴ ᱢᱮᱪ ᱵᱚ ᱠᱷᱮᱞᱟ, ᱡᱤᱛᱟᱹᱜ ᱟᱵᱚ, ᱚᱱᱟ ᱯᱚᱨᱮ ᱡᱟᱜᱮ ᱦᱩᱭᱩᱜᱼᱟ ᱜᱟᱞᱢᱟᱨᱟᱣ ᱟᱵᱚ᱾ ᱟᱡ ᱢᱮᱱ ᱠᱮᱜᱼᱟ ᱡᱤᱛᱟᱹᱜ ᱯᱮ, ᱚᱱᱟ ᱯᱚᱨᱮ ᱱᱟᱜ ᱮᱢᱟ ᱯᱮᱭᱟᱹᱧ ᱯᱩᱭᱥᱟᱹ, ᱚᱱᱠᱟᱭ ᱢᱮᱱ ᱠᱮᱜᱼᱟ ᱯᱷᱟᱥᱴ ᱢᱮᱪ ᱨᱮᱭᱟᱜ᱾ ᱟᱞᱮ ᱯᱷᱟᱥᱴ ᱢᱮᱪ ᱞᱮ ᱚᱰᱚᱠ ᱠᱮᱜᱼᱟ, ᱫᱟᱲᱮᱭᱮᱱᱟᱞᱮ, ᱚᱱᱟ ᱯᱚᱨᱮ ᱟᱨᱦᱚᱸ 30,000 ᱮᱢᱟᱜ ᱞᱮᱭᱟᱭ᱾ ᱮᱱᱠᱷᱟᱱ ᱟᱞᱮᱭᱟᱜ ᱠᱚᱢᱯᱞᱤᱴ ᱮᱱᱟ ᱯᱷᱟᱥᱴ ᱢᱮᱪ ᱨᱮᱭᱟᱜ, ᱡᱟᱦᱟᱸ 5,000 ᱠᱟᱛᱮ ᱱᱟᱜ ᱠᱟᱛᱷᱟ ᱦᱩᱭ ᱞᱮᱱᱟ, ᱚᱱᱟ ᱦᱩᱭᱱᱟ᱾ ᱚᱱᱟ ᱯᱚᱨᱮ ᱥᱮᱠᱮᱱᱰ ᱨᱟᱣᱩᱱᱰ ᱨᱮ ᱠᱷᱮᱞ ᱞᱟᱹᱜᱤᱫ ᱤᱧ ᱩᱱᱟᱹᱜ ᱫᱷᱟᱣ ᱤᱧ ᱦᱚᱦᱚᱣᱟᱭ ᱠᱟᱱᱟ, ᱯᱷᱳᱱ ᱟᱭ ᱠᱟᱱᱟ, "ᱫᱟᱫᱟ ᱦᱤᱡᱩᱜ ᱢᱮ, ᱠᱟᱛᱷᱟᱭᱟᱵᱚ, ᱵᱤᱡᱤ ᱜᱤᱭᱟᱹᱧ, ᱱᱤᱭᱟᱹ ᱜᱤᱭᱟᱹᱧ, ᱦᱟᱱᱟ ᱜᱤᱭᱟᱹᱧ, ᱠᱟᱹᱢᱤ ᱱᱚᱝᱠᱟᱭᱟᱹᱧ", ᱚᱱᱠᱟᱭ ᱢᱮᱱᱮᱜᱼᱟ᱾ ᱮᱱᱠᱷᱟᱱ ᱢᱟᱱᱮ ᱟᱞᱮ ᱦᱚᱦᱚ ᱟᱠᱟᱫ ᱞᱮ, ᱨᱮᱥᱯᱚᱱᱥ ᱜᱮ ᱵᱟᱝᱟ ᱟᱞᱮᱭᱟᱜ ᱪᱮᱫ ᱦᱚᱸ᱾ ᱮᱱᱠᱷᱟᱱ ᱚᱱᱟ ᱠᱷᱟᱹᱛᱤᱨ ᱛᱟᱭᱱᱚᱢ ᱟᱹᱞᱤᱧ ᱨᱟᱡᱩ ᱛᱟᱹᱞᱤᱧ ᱞᱤᱧ ᱪᱟᱞᱟᱣᱮᱱᱟ, ᱠᱟᱛᱷᱟ ᱵᱟᱲᱟ ᱠᱮᱫ ᱞᱤᱧ, ᱚᱸᱰᱮ ᱦᱚᱸᱞᱤᱧ ᱢᱮᱛᱟᱫ ᱫᱮᱭᱟ, ᱢᱮᱛᱟᱭ ᱠᱟᱱᱟᱞᱤᱧ, "ᱫᱟᱫᱟ, ᱪᱮᱫ ᱞᱮᱠᱟ ᱛᱚᱵᱮ, ᱯᱞᱮᱭᱟᱨ ᱠᱚᱢᱟ ᱵᱟᱠᱚ ᱠᱷᱮᱞᱟ ᱢᱮᱱᱮᱫᱼᱟ ᱠᱚ, ᱟᱫᱚ ᱤᱧ ᱢᱟᱱᱮ ᱤᱧᱤᱧ ᱠᱟᱛᱷᱟ ᱠᱚᱣᱟ, ᱤᱧᱤᱧ ᱦᱚᱦᱚ ᱟᱠᱟᱫ ᱠᱚᱣᱟ ᱵᱷᱟᱹᱭ, ᱢᱮᱛᱟ ᱠᱚᱣᱟᱹᱧ ᱠᱤ ᱡᱟᱦᱟᱸ ᱛᱤᱱᱟᱹᱜ ᱜᱮ ᱫᱟᱫᱟ ᱛᱟᱠᱚ ᱵᱟᱠᱚ ᱮᱢ ᱫᱟᱲᱮᱭᱟᱜ ᱠᱟᱱᱟ, ᱟᱵᱚ ᱠᱚᱢ ᱥᱚᱢ ᱛᱮᱵᱚ ᱠᱷᱮᱞᱟ᱾" ᱠᱷᱟᱱ ᱚᱱᱟ ᱦᱚᱸᱠᱚ ᱨᱮᱵᱮᱱ ᱞᱮᱱᱟ ᱟᱞᱮ ᱨᱤᱱᱤᱡ, ᱢᱮᱱᱮᱫ ᱠᱚ ᱠᱚᱢ ᱥᱮ ᱠᱚᱢ ᱟᱵᱚ 24,000 ᱜᱟᱱ ᱨᱮᱦᱚᱸ ᱮᱢᱟ ᱵᱚᱱ ᱢᱟ, ᱠᱷᱮᱞ ᱠᱟᱜᱼᱟ ᱵᱚ ᱥᱮᱠᱮᱱᱰ ᱨᱟᱣᱩᱱᱰ ᱦᱚᱸ᱾ ᱩᱱᱟᱹᱜ ᱡᱷᱟᱹᱞ ᱵᱚ ᱦᱮᱡ ᱟᱠᱟᱱᱟ ᱟᱨ ᱟᱵᱚ ᱫᱚ ᱵᱷᱟᱹᱭ ᱠᱟᱢᱟᱣ ᱞᱟᱹᱜᱤᱫ ᱜᱮᱵᱚ ᱪᱟᱞᱟᱣ ᱟᱠᱟᱱᱟ ᱵᱷᱟᱹᱭ᱾ ᱟᱵᱚᱣᱟᱜ ᱞᱟᱡ ᱫᱟᱠᱟ ᱫᱚ, ᱯᱚᱨᱤᱵᱟᱨ ᱫᱚ ᱛᱟᱵᱚ ᱱᱚᱣᱟ ᱛᱮᱜᱮ ᱟᱹᱥᱩᱞᱚᱜ ᱠᱟᱱᱟ ᱵᱚ ᱟᱵᱚ ᱫᱚ᱾ ᱟᱨ ᱡᱩᱫᱤ ᱱᱚᱣᱟ ᱦᱚᱸ ᱱᱤᱝᱠᱟᱹ ᱵᱚᱱᱟ ᱠᱚ, ᱮᱱᱠᱷᱟᱱ ᱫᱚ ᱪᱤᱠᱟᱹ ᱜᱟᱱᱚᱜᱼᱟ? ᱚᱱᱟ ᱜᱮ ᱠᱟᱱᱟ᱾ ᱟᱨ ᱮᱱᱠᱷᱟᱱ ᱩᱱᱤ ᱢᱮᱱᱮᱫᱼᱟᱭ, "ᱤᱧ ᱫᱚ ᱵᱚᱦᱚᱜ ᱦᱟᱹᱥᱩᱧ ᱠᱟᱱᱟ, ᱟᱹᱰᱤ ᱤᱧ ᱠᱚᱢᱡᱳᱨ ᱪᱟᱵᱟᱭᱮᱱᱟ, ᱵᱟᱭ ᱜᱟᱱᱚᱜᱼᱟ, ᱵᱟᱹᱧ ᱮᱢ ᱫᱟᱲᱮᱭᱟᱯᱮᱭᱟ", ᱚᱱᱠᱟᱭ ᱢᱮᱛᱟᱞᱮ ᱠᱟᱱᱟ᱾ ᱠᱷᱟᱱ ᱟᱞᱮ ᱢᱟ ᱵᱟᱲᱟᱭᱟᱞᱮ ᱠᱚᱢᱤᱴᱤ ᱠᱟᱱᱟ, ᱠᱚᱢᱤᱴᱤ ᱴᱤᱢ ᱨᱤᱱᱤᱡ ᱠᱟᱱ ᱜᱮᱭᱟᱭ ᱩᱱᱤ ᱦᱚᱸ, ᱟᱨ ᱠᱚᱢᱤᱴᱤ ᱣᱟᱞᱟ ᱜᱮᱠᱚ ᱦᱚᱦᱚ ᱟᱠᱟᱫ ᱞᱮᱭᱟ ᱯᱟᱞᱮᱱ᱾ ᱮᱱᱠᱷᱟᱱ ᱪᱮᱫᱟᱜ ᱥᱮ ᱠᱚᱢᱤᱴᱤ ᱦᱚᱲ ᱠᱟᱱᱟᱭ ᱵᱷᱟᱹᱭ, ᱟᱨ ᱠᱚᱢᱤᱴᱤ ᱨᱤᱱᱤᱡ ᱦᱚᱲ ᱠᱚ ᱟᱞᱮᱭᱟᱜ ᱯᱤᱪᱷᱟᱹ ᱦᱤᱡᱩᱜ ᱥᱮᱱᱚᱜ ᱠᱟᱱᱟ ᱠᱚ ᱥᱟᱨᱟ ᱠᱷᱚᱱᱟᱜ, ᱮᱱᱠᱷᱟᱱ ᱢᱟ ᱟᱞᱮ ᱵᱟᱲᱟᱭᱟ ᱠᱚᱢᱤᱴᱤᱭᱟᱜ ᱴᱤᱢ ᱠᱟᱱ ᱜᱮᱭᱟ᱾ ᱮᱱᱠᱷᱟᱱ ᱟᱞᱮ ᱞᱮ ᱩᱭᱦᱟᱹᱨᱮᱜᱼᱟ, ᱪᱚᱞᱚ ᱠᱚᱢ ᱥᱮ ᱠᱚᱢ ᱟᱠᱚ ᱠᱟᱢᱟᱣ ᱞᱟᱹᱜᱤᱫ ᱠᱚ ᱠᱷᱩᱞᱟᱹᱣ ᱟᱠᱟᱫ ᱥᱮ ᱪᱮᱫ ᱞᱟᱹᱜᱤᱫ, ᱚᱱᱟ ᱢᱟ ᱵᱟᱞᱮ ᱵᱟᱲᱟᱭᱟ᱾ ᱞᱮᱠᱤᱱ ᱡᱟᱦᱟᱸ ᱴᱤᱠᱤᱴ ᱠᱚ ᱛᱟᱠᱚ ᱟᱹᱠᱷᱨᱤᱧ ᱮᱱᱟ, ᱩᱱᱟᱹᱜ ᱰᱷᱮᱨ ᱥᱮᱞ ᱮᱱᱟ ᱡᱚᱛᱚᱣᱟᱜ, ᱮᱱᱦᱚᱸ ᱟᱡ ᱡᱩᱫᱤ 2,000 ᱠᱟᱛᱮᱫ ᱵᱟᱭ ᱮᱢᱟ ᱞᱮᱭᱟ, ᱮᱱᱠᱷᱟᱱ ᱪᱤᱠᱟᱹ ᱞᱮ ᱠᱷᱮᱞᱟ ᱢᱮᱱ ᱢᱮᱥᱮ, ᱩᱱᱟᱹᱜ ᱡᱷᱟᱹᱞ ᱪᱟᱞᱟᱣ ᱠᱟᱛᱮᱫ? ᱟᱪᱪᱷᱟ, ᱚᱱᱟ ᱠᱟᱛᱷᱟ ᱪᱷᱚᱲᱚ, ᱚᱱᱟ ᱯᱚᱨᱮ ᱦᱚᱦᱚᱣᱟᱫᱤᱧ, "ᱦᱤᱡᱩᱜ ᱢᱮ ᱫᱟᱫᱟ, ᱠᱟᱛᱷᱟᱭᱟᱵᱚ ᱠᱟᱹᱴᱤᱡ᱾" ᱱᱟ ᱯᱷᱳᱱᱮ ᱨᱤᱥᱤᱵᱷ ᱮᱫ, ᱱᱟ ᱪᱮᱠᱟᱭᱮᱫ᱾ ᱡᱚᱠᱷᱚᱱ ᱟᱞᱮ ᱱᱚᱛᱮ ᱚᱰᱚᱠᱚᱜ ᱡᱚᱠᱷᱚᱱ ᱦᱚᱸ ᱤᱧ ᱩᱱᱤ ᱠᱮ ᱵᱟᱝ ᱨᱮᱦᱚᱸ ᱛᱚ 10-12 ᱵᱟᱨ ᱤᱧ ᱯᱷᱳᱱ ᱟᱫᱮᱭᱟ, ᱯᱷᱳᱱ ᱜᱮ ᱵᱟᱭ ᱨᱤᱥᱤᱵᱷ ᱞᱮᱜᱼᱟ᱾ ᱮᱱᱠᱷᱟᱱ ᱪᱤᱠᱟᱹᱢ ᱠᱷᱮᱞᱟ? ᱟᱨ ᱟᱞᱮ ᱯᱷᱟᱥᱴ ᱢᱮᱪ ᱫᱟᱲᱮᱭᱮᱱᱟᱞᱮ, ᱯᱷᱟᱥᱴ ᱢᱮᱪ ᱫᱟᱲᱮ ᱠᱟᱛᱮ ᱱᱟ ᱛᱚ ᱢᱤᱫ ᱯᱮᱴᱤ ᱫᱟᱜ ᱥᱮ ᱢᱤᱫ ᱵᱚᱛᱚᱞ ᱫᱟᱜ ᱥᱮ ᱫᱟᱠᱟ ᱡᱚᱢ ᱪᱮᱫ ᱦᱚᱸ ᱵᱟᱭ ᱠᱩᱞᱤ ᱞᱮᱭᱟ᱾ ᱟᱞᱮ ᱫᱚ ᱡᱟᱦᱟᱸ ᱛᱤᱥ ᱠᱷᱚᱱᱟᱜ ᱞᱮ ᱥᱮᱱ ᱟᱠᱟᱱᱟ, ᱟᱞᱮᱭᱟᱜ ᱯᱤᱪᱷᱮ ᱨᱮᱫᱚ ᱟᱡ ᱫᱚ ᱤᱭᱟᱹ ᱜᱮ ᱵᱟᱝᱟ, ᱢᱟᱱᱮ ᱪᱮᱫ ᱦᱚᱸ ᱵᱟᱝᱟ᱾ ᱢᱮᱱᱮᱡᱟᱨ ᱠᱟᱱᱟᱢ ᱵᱷᱟᱹᱭ, ᱤᱱᱟᱹᱜ ᱫᱚ ᱟᱢ ᱤᱭᱟᱹ ᱫᱚᱨᱠᱟᱨ ᱥᱮ ᱠᱤ ᱪᱚᱞᱚ ᱴᱤᱢ ᱤᱧ ᱦᱚᱦᱚ ᱟᱠᱟᱫ ᱠᱚᱣᱟ, ᱩᱱᱟᱹᱜ ᱡᱷᱟᱹᱞ ᱠᱷᱚᱱᱟᱜ ᱠᱚ ᱦᱮᱡ ᱟᱠᱟᱱᱟ, ᱪᱮᱫ ᱫᱚᱨᱠᱟᱨ ᱪᱮᱫ ᱵᱟᱝᱟ, ᱪᱮᱫ ᱦᱚᱸ ᱠᱩᱞᱤ ᱵᱟᱝ, ᱪᱮᱫ ᱦᱚᱸ ᱵᱟᱝ᱾ ᱮᱱᱠᱷᱟᱱ ᱚᱱᱠᱟ ᱨᱮ ᱪᱮᱫ ᱞᱮᱠᱟ ᱞᱮ ᱠᱷᱮᱞᱟ ᱢᱮᱱ ᱢᱮᱥᱮ? ᱢᱤᱫᱴᱤᱡ ᱟᱞᱮᱭᱟᱜ ᱢᱟᱱ ᱤᱡᱽᱡᱚᱛ ᱜᱮ ᱵᱟᱹᱱᱩᱜ ᱞᱮᱠᱟ ᱞᱮ ᱵᱩᱡᱷᱟᱹᱣᱮᱫᱼᱟ᱾ ᱜᱚᱢᱠᱮ ᱠᱚ, ᱪᱳᱭᱛᱚᱱ ᱦᱟᱸᱥᱫᱟ ᱡᱟᱦᱟᱸᱭ ᱢᱮᱱ ᱠᱮᱫ ᱡᱮ ᱥᱟᱹᱨᱤᱭᱟᱜ ᱠᱟᱛᱷᱟ ᱠᱟᱱ ᱜᱮᱭᱟ, ᱱᱩᱠᱩ ᱪᱮᱛᱟᱱ ᱨᱮ ᱡᱟᱦᱟᱱᱟᱜ ᱨᱮᱥᱯᱚᱱᱥ ᱜᱮ ᱵᱟᱹᱱᱩᱜᱼᱟ᱾ ᱟᱨ ᱤᱧ ᱦᱚᱸ ᱱᱚᱰᱮ ᱦᱮᱱᱟᱱ ᱠᱷᱚᱱ ᱵᱷᱤᱰᱤᱭᱳᱧ ᱵᱮᱱᱟᱣ ᱮᱫᱟ, ᱟᱯᱮ ᱠᱷᱚᱵᱚᱨᱤᱧ ᱮᱢᱟ ᱯᱮ ᱠᱟᱱᱟ ᱥᱮᱛᱟᱜ ᱥᱮᱛᱟᱜ, ᱟᱨ ᱦᱮᱡ ᱟᱠᱟᱱᱟᱹᱧ᱾ ᱟᱫᱚ ᱱᱚᱰᱮ ᱪᱟ ᱱᱟᱥᱛᱟ ᱱᱤᱛ ᱦᱚᱸ ᱵᱟᱝ ᱠᱚ ᱤᱢᱟᱹᱧ ᱠᱟᱱᱟ᱾ ᱤᱧ ᱦᱚᱸ ᱱᱚᱝᱠᱟ ᱪᱳᱭᱛᱚᱱ ᱦᱟᱸᱥᱫᱟ ᱞᱮᱠᱟ ᱜᱮ ᱠᱳᱱᱳ ᱨᱮᱥᱯᱚᱱᱥ ᱵᱟᱝ ᱠᱚ ᱤᱢᱟᱹᱧ ᱠᱟᱱᱟ᱾ ᱟᱫᱚ ᱫᱮᱞᱟ ᱞᱟᱸᱫᱟᱭᱮᱫ ᱠᱟᱱᱟ ᱠᱚ, ᱤᱢᱟᱹᱧᱟᱠᱚ ᱦᱟᱸᱜ ᱛᱟᱦᱞᱮ ᱤᱧ ᱫᱚ᱾ ᱟᱫᱚ ᱠᱟᱛᱷᱟ ᱦᱩᱭᱩᱜ ᱠᱟᱱᱟ ᱱᱚᱣᱟ, ᱡᱟᱦᱟᱸᱭ ᱜᱮ ᱱᱚᱝᱠᱟ ᱯᱮ ᱚᱨᱜᱟᱱᱟᱭᱤᱡᱽ ᱛᱟᱠᱚᱣᱟ, ᱚᱨᱜᱟᱱᱟᱭᱤᱡᱽ ᱟᱵᱚ, ᱛᱟᱦᱞᱮ ᱱᱚᱝᱠᱟ ᱯᱞᱮᱭᱟᱨ ᱠᱚ ᱪᱮᱛᱟᱱ ᱨᱮ ᱱᱚᱝᱠᱟ ᱡᱟᱛᱮ ᱱᱟᱦᱟᱪᱟᱨ ᱵᱟᱝ ᱦᱩᱭᱩᱜᱚᱜ, ᱟᱨ ᱵᱟᱝᱠᱷᱟᱱ ᱱᱚᱜᱼᱚ ᱱᱚᱝᱠᱟᱱ ᱥᱚᱢᱚᱥᱥᱟ ᱦᱩᱭᱩᱜᱼᱟ᱾ ᱟᱨ ᱱᱚᱝᱠᱟᱱᱟᱜ ᱞᱳᱵᱷ ᱨᱮ ᱟᱞᱚᱯᱮ ᱛᱟᱦᱮᱱ ᱛᱟᱵᱚᱱᱟ ᱡᱟᱦᱟᱸ ᱯᱮ ᱚᱨᱜᱟᱱᱟᱭᱤᱡᱽ ᱮᱫ ᱠᱟᱱ᱾ ᱦᱮᱸ, ᱟᱨᱦᱚᱸ ᱡᱟᱦᱟᱸᱭ ᱠᱚ ᱴᱤᱢ ᱯᱮ ᱠᱤᱨᱤᱧ ᱵᱟᱲᱟᱭᱮᱫ ᱠᱟᱱ ᱥᱮ ᱴᱤᱢ ᱯᱮ ᱢᱮᱱᱮᱡᱽᱢᱮᱱᱴ ᱵᱟᱲᱟᱭᱮᱫ ᱠᱟᱱ, ᱩᱱᱠᱩ ᱠᱚᱦᱚᱸᱧ ᱢᱮᱛᱟ ᱯᱮᱭᱟ, ᱯᱞᱮᱭᱟᱨ ᱪᱮᱛᱟᱱ ᱨᱮ ᱱᱚᱝᱠᱟ ᱵᱷᱚᱨᱥᱟ ᱟᱞᱚᱯᱮ ᱨᱟᱹᱯᱩᱫᱟ᱾ ᱟᱨ ᱵᱟᱝᱠᱷᱟᱱ ᱯᱞᱮᱭᱟᱨᱟᱜ ᱵᱷᱚᱨᱥᱟ ᱨᱟᱹᱯᱩᱫ ᱢᱟᱱᱮ ᱟᱢᱟᱜ ᱡᱚᱛᱚ ᱠᱤᱪᱷᱩ ᱨᱟᱹᱯᱩᱫ ᱪᱟᱵᱟᱜᱼᱟ᱾ ᱡᱟᱦᱟᱸ ᱫᱚ ᱱᱚᱰᱮ ᱵᱚᱱ ᱧᱮᱞ ᱠᱮᱫᱟ, ᱟᱹᱰᱤ ᱞᱟᱹᱴᱩ ᱢᱤᱫᱴᱮᱱ ᱦᱟᱹᱱ ᱮᱱᱟ, ᱠᱷᱮᱛᱤ ᱮᱱᱟ᱾ ᱟᱨ ᱫᱮᱞᱟ ᱱᱤᱭᱟᱹ ᱵᱷᱤᱰᱤᱭᱳ ᱟᱯᱮ ᱥᱮᱭᱟᱨ ᱛᱟᱵᱚ ᱯᱮ ᱟᱯᱱᱟ ᱯᱷᱮᱥᱵᱩᱠ ᱟᱭᱰᱤ ᱨᱮ, ᱟᱨ ᱦᱳᱣᱟᱴᱥᱮᱯ ᱜᱨᱩᱯ ᱠᱚᱨᱮ ᱦᱚᱸ ᱡᱟᱦᱟᱸ ᱛᱤᱱᱟᱹᱜ ᱯᱮ ᱫᱟᱲᱮᱭᱟᱜ ᱩᱱᱟᱹᱜ ᱠᱮᱴᱮᱡ ᱥᱮᱭᱟᱨ ᱛᱟᱵᱚ ᱯᱮ, ᱛᱟᱠᱤ ᱠᱚ ᱵᱟᱰᱟᱭ ᱫᱟᱲᱮᱭᱟᱜ ᱡᱮ ᱱᱚᱰᱮ ᱚᱨᱜᱟᱱᱟᱭᱤᱡᱽ ᱵᱟᱞᱟ, ᱱᱩᱠᱩ ᱵᱟᱞᱤᱰᱤ ᱵᱟᱞᱟ ᱪᱮᱫ ᱞᱮᱠᱟ, ᱢᱟᱱᱮ 50 ᱴᱟᱠᱟ ᱞᱳᱵᱷ ᱢᱟ ᱞᱳᱵᱷ ᱜᱮ, 50 ᱴᱟᱠᱟ ᱡᱟᱭᱜᱟ ᱨᱮ ᱱᱚᱛᱮ ᱛᱤᱱᱟᱹᱜ ᱴᱟᱠᱟ ᱞᱚᱥ ᱮᱱ ᱛᱟᱠᱚᱣᱟ, ᱱᱤᱛᱚᱜ ᱟᱠᱚ ᱠᱚ ᱵᱩᱡᱷᱟᱹᱣ ᱫᱟᱲᱮᱭᱟᱜ ᱠᱟᱱᱟ᱾ ᱛᱚ ᱦᱚᱸᱜᱼᱚ ᱱᱚᱝᱠᱟᱱᱟᱜ ᱞᱳᱵᱷ ᱨᱮ ᱡᱟᱛᱮ ᱡᱟᱦᱟᱸᱭ ᱚᱨᱜᱟᱱᱟᱭᱤᱡᱽ ᱵᱟᱞᱟ ᱜᱮ ᱵᱟᱝ ᱠᱚ ᱯᱟᱲᱟᱜ ᱢᱟ, ᱟᱨ ᱟᱢ ᱦᱚᱸ ᱵᱩᱡᱷᱟᱹᱣ ᱵᱟᱝ ᱞᱟᱜᱟᱣ ᱟᱢᱟ ᱟᱯᱮ ᱟᱛᱳ ᱨᱮᱱ ᱠᱚᱲᱟ ᱠᱚ ᱡᱮ ᱚᱨᱜᱟᱱᱟᱭᱤᱡᱽ ᱥᱚᱢᱚᱭ ᱦᱚᱸᱜᱼᱚ ᱱᱚᱝᱠᱟᱱ ᱵᱷᱩᱞ ᱵᱷᱨᱟᱱᱛᱤ ᱵᱟᱵᱚᱱ ᱠᱟᱹᱢᱤ ᱢᱟ᱾ ᱚᱱᱟ ᱞᱟᱹᱜᱤᱫ ᱛᱮ ᱟᱢᱟᱜ ᱯᱷᱮᱥᱵᱩᱠ ᱟᱭᱰᱤ ᱨᱮ ᱥᱮᱭᱟᱨ ᱢᱮ, ᱟᱯᱮᱭᱟᱜ ᱜᱨᱩᱯ ᱨᱮ ᱥᱮᱭᱟᱨ ᱢᱮ, ᱦᱳᱣᱟᱴᱥᱮᱯ ᱨᱮᱭᱟᱜ ᱜᱨᱩᱯ ᱨᱮ, ᱤᱱᱟᱹ ᱠᱷᱟᱱ ᱴᱷᱤᱠ ᱯᱮ ᱵᱩᱡᱷᱟᱹᱣ ᱧᱟᱢ ᱦᱚᱪᱚ ᱠᱚᱣᱟ ᱡᱮ ᱵᱟᱝ, ᱟᱵᱚ ᱦᱚᱸ ᱱᱚᱝᱠᱟᱱᱟᱜ ᱜᱟᱹᱞᱛᱤ ᱵᱟᱝ ᱦᱩᱭᱩᱜ ᱞᱟᱹᱠᱛᱤ ᱠᱟᱱᱟ ᱟᱨ ᱵᱟᱵᱚᱱ ᱜᱟᱹᱞᱛᱤᱭᱟ ᱱᱚᱝᱠᱟᱱᱟᱜ᱾